ᱡᱚᱦᱟᱨ ᱜᱮ ᱜᱟᱛᱮ ᱠᱚ, ᱤᱧᱟᱹᱜ ᱩᱭᱦᱟᱹᱨ ᱢᱚᱱᱮ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱦᱟᱹᱠᱩ ᱜᱚᱡ ᱞᱮ ᱪᱟᱞᱟᱜ ᱠᱟᱱᱟ᱾ ᱯᱟᱹᱦᱤᱞ ᱫᱚ ᱵᱟᱭ ᱫᱟᱜ ᱞᱮᱫ ᱛᱮ ᱦᱟᱹᱠᱩ ᱦᱚᱸ ᱵᱟᱞᱮ ᱜᱚᱡ ᱵᱟᱲᱟ ᱞᱮᱫ ᱠᱚᱣᱟ ᱟᱨ ᱦᱩᱲᱩ ᱦᱚᱸ ᱵᱟᱞᱮ ᱨᱚᱦᱚᱭ ᱞᱮᱫᱟ᱾ ᱟᱫᱚ ᱱᱮᱥ ᱫᱚ ᱫᱟᱜ ᱠᱮᱫᱟ, ᱚᱱᱟᱛᱮ ᱯᱩᱨᱟᱹ ᱠᱷᱮᱛ ᱨᱮ ᱦᱩᱲᱩ ᱞᱮ ᱨᱚᱦᱚᱭ ᱠᱮᱫᱟ ᱟᱨ ᱦᱟᱹᱠᱩ ᱦᱚᱸᱠᱚ ᱨᱟᱠᱟᱵ ᱠᱟᱱᱟ᱾ ᱟᱫᱚ ᱚᱱᱟᱛᱮ ᱞᱮ ᱦᱩᱫᱤᱥ ᱠᱮᱫᱟ, ᱫᱮᱞᱟ ᱟᱪᱪᱷᱟ, ᱦᱟᱹᱠᱩ ᱵᱚᱱ ᱡᱚᱢ ᱥᱟᱫ ᱞᱮᱱ ᱜᱮ᱾ ᱟᱫᱚ ᱥᱮᱱ ᱠᱟᱛᱮ ᱤᱧ ᱧᱮᱞ ᱦᱚᱪᱚ ᱵᱚᱱᱟ, ᱟᱪᱪᱷᱟ, ᱦᱟᱹᱠᱩ ᱠᱚ ᱧᱟᱢᱚᱜ ᱠᱟᱱᱟ ᱥᱮ ᱵᱟᱝ᱾ ᱤᱧ ᱥᱟᱶᱛᱮ ᱢᱮᱱᱟᱭᱟ ᱤᱧ ᱛᱟᱞᱟᱵᱟ, ᱟᱨ ᱞᱟᱦᱟ ᱞᱟᱦᱟᱛᱮ ᱤᱧ ᱜᱚᱲᱚᱢ ᱵᱟᱭ ᱪᱟᱞᱟᱜ ᱠᱟᱱᱟ᱾ ᱟᱪᱪᱷᱟ, ᱥᱮᱱ ᱠᱟᱛᱮ ᱵᱚᱱ ᱟᱨᱮᱡ ᱠᱟᱛᱮ ᱛᱮᱦᱮᱧ ᱫᱚᱞᱮ ᱜᱚᱡ ᱠᱚᱣᱟ ᱦᱟᱸᱜ, ᱧᱮᱞ ᱦᱚᱪᱚ ᱵᱚᱱᱟᱹᱧ᱾ ᱛᱚ ᱜᱟᱛᱮ ᱠᱚ, ᱧᱮᱞᱮᱫ ᱠᱟᱱ ᱜᱮᱭᱟ ᱵᱚᱱ, ᱱᱚᱸᱰᱮ ᱞᱮ ᱦᱮᱡ ᱛᱤᱭᱳᱜ ᱠᱮᱫᱟ ᱱᱚᱣᱟ ᱰᱷᱟᱵᱩᱝ ᱨᱮ᱾ ᱱᱚᱸᱰᱮ ᱱᱚᱣᱟ ᱰᱷᱟᱵᱩᱝ ᱨᱮᱜᱮ ᱟᱹᱰᱤ ᱥᱟᱸᱜᱮ ᱠᱟᱹᱲᱢᱤ ᱡᱷᱟᱹᱣᱟᱹ ᱢᱮᱱᱟᱜᱼᱟ᱾ ᱟᱨᱮᱡ ᱞᱟᱹᱜᱤᱫ ᱛᱷᱟᱹᱨᱤ ᱠᱚᱞᱮ ᱟᱹᱜᱩ ᱟᱠᱟᱫᱟ, ᱡᱷᱟᱹᱞᱤ ᱠᱚ, ᱟᱨ ᱢᱟᱜ ᱥᱟᱯᱷᱟᱭ ᱞᱟᱹᱜᱤᱫ ᱰᱟᱵᱷᱟ ᱢᱮᱱᱟᱜᱼᱟ᱾ ᱟᱹᱰᱤ ᱢᱚᱡᱽ ᱰᱷᱟᱵᱩᱝ ᱠᱟᱱᱟ᱾ ᱟᱪᱪᱷᱟ, ᱟᱨᱮᱡ ᱟᱸᱡᱮᱫ ᱠᱟᱛᱮ ᱵᱚᱱ ᱧᱮᱞᱟ ᱱᱚᱰᱮ ᱪᱮᱫ ᱞᱮᱠᱟ ᱦᱟᱹᱠᱩ ᱠᱚ ᱧᱟᱢᱚᱜ ᱠᱟᱱᱟ ᱥᱮ ᱵᱟᱝ᱾ ᱜᱚᱜᱚᱡ ᱡᱚᱠᱷᱮᱡ ᱧᱮᱞ ᱦᱚᱪᱚ ᱵᱚᱱᱟ, ᱟᱨᱮᱡ ᱡᱚᱠᱷᱮᱡ ᱦᱚᱸ᱾ ᱛᱚ ᱱᱚᱜᱼᱚᱭ ᱟᱲᱮ ᱮᱦᱚᱵ ᱮᱱᱟ᱾ ᱟᱪᱪᱷᱟ, ᱴᱷᱤᱠ ᱜᱮᱭᱟ, ᱤᱧ ᱦᱚᱧ ᱪᱷᱩᱴᱟᱹᱣ ᱞᱮᱱ ᱜᱮ᱾ ᱛᱚ ᱜᱟᱛᱮ ᱠᱚ, ᱱᱤᱛ ᱫᱚ ᱠᱟᱹᱬᱵᱤ ᱞᱮ ᱢᱟᱜ ᱥᱟᱯᱷᱟᱭᱮᱫᱟ ᱚᱸᱰᱮ ᱟᱨᱮᱡ ᱡᱩᱛᱩᱜ ᱞᱟᱹᱜᱤᱫ, ᱚᱠᱟ ᱴᱷᱮᱡ ᱠᱷᱚᱡ ᱞᱮ ᱟᱨᱮᱡᱟ᱾ ᱯᱩᱨᱟᱹ ᱰᱷᱟᱵᱩᱝ ᱨᱮ ᱠᱟᱹᱬᱵᱤ ᱢᱮᱱᱟᱜᱼᱟ᱾ ᱟᱲᱮ ᱫᱚᱞᱮ ᱟᱲᱮ ᱥᱟᱹᱛ ᱠᱮᱫᱟ ᱱᱚᱜᱼᱚᱭ, ᱟᱨ ᱦᱟᱱᱛᱮ ᱪᱮᱛᱟᱱ ᱥᱮᱫ ᱨᱮᱦᱚᱸ ᱞᱮ ᱟᱲᱮ ᱠᱮᱫᱟ, ᱡᱮᱢᱚᱱ ᱫᱟᱜ ᱵᱟᱝ ᱦᱤᱡᱩᱜ᱾ ᱦᱟᱹᱠᱩ ᱦᱚᱸᱠᱚ ᱞᱟᱲᱟᱣᱮᱫ ᱠᱟᱱ ᱜᱮᱭᱟ, ᱢᱮᱱᱟᱜ ᱫᱚ ᱯᱟᱥᱮᱡ ᱢᱮᱱᱟᱜ ᱠᱚᱣᱟ᱾ ᱟᱫᱚ ᱛᱤᱱᱟᱹᱜ ᱜᱟᱱ? 10-15 ᱠᱤᱞᱳ ᱜᱟᱱ ᱠᱚ ᱧᱟᱢᱚᱜᱼᱟ ᱟᱱᱫᱟᱡᱽ ᱨᱮ᱾ ᱟᱪᱪᱷᱟ, ᱤᱱᱟᱹᱜ ᱠᱚ ᱧᱟᱢᱚᱜ ᱠᱷᱟᱡ ᱢᱟ᱾ ᱡᱚᱲᱟ ᱠᱚ ᱢᱮᱱᱫᱟ 10-15 ᱠᱤᱞᱳ ᱠᱚ ᱧᱟᱢᱚᱜᱼᱟ, ᱟᱫᱚ ᱛᱤᱱᱟᱹᱜ ᱜᱟᱱ ᱠᱚ ᱧᱟᱢᱚᱜ ᱠᱟᱱᱟ ᱥᱮ ᱵᱟᱝ? ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱤᱛ ᱫᱚ ᱢᱤᱫᱴᱮᱱ ᱟᱨᱮᱡ ᱮ ᱮᱦᱚᱵ ᱮᱱ ᱛᱟᱞᱮᱭᱟ᱾ ᱟᱞᱮ ᱥᱮᱫ ᱫᱚ ᱱᱮᱜᱼᱮ ᱱᱤᱝᱠᱟ ᱠᱚ ᱟᱨᱮᱡᱟ, ᱴᱟᱸᱰᱟ ᱠᱟᱛᱮ ᱛᱷᱟᱹᱨᱤ ᱛᱮ ᱛᱟᱞᱟ ᱨᱮᱠᱚ ᱟᱨᱮᱡ ᱛᱟᱵᱟ, ᱡᱟᱸᱜᱟ ᱛᱟᱞᱟ ᱨᱮ ᱫᱟᱜ ᱜᱟᱵᱡᱷᱚᱨ ᱜᱟᱵᱡᱷᱚᱨ ᱥᱟᱰᱮᱭᱟ᱾ ᱟᱨ ᱢᱤᱫᱴᱮᱱ ᱫᱚ ᱢᱟᱜ ᱯᱷᱟᱸᱠ ᱨᱮᱜᱮ ᱢᱮᱱᱟᱭᱟ, ᱢᱟᱜ ᱯᱷᱟᱸᱠ ᱠᱟᱱᱟ᱾ ᱱᱤᱛᱚᱜ ᱩᱱᱤ ᱢᱟᱜ ᱯᱷᱟᱸᱠ ᱠᱟᱛᱮ ᱡᱚᱛᱚ ᱦᱚᱲ ᱛᱮᱞᱮ ᱟᱨᱮᱡᱟ ᱦᱟᱸᱜ᱾ ᱛᱚ ᱜᱟᱛᱮ ᱠᱚ, ᱱᱤᱛ ᱦᱚᱸ ᱟᱨᱮᱡ ᱨᱮᱜᱮ ᱢᱮᱱᱟᱜ ᱞᱮᱭᱟ᱾ ᱫᱟᱜ ᱫᱚ ᱢᱤᱫ ᱵᱤᱛᱟᱹ ᱜᱟᱱ ᱞᱮ ᱟᱨᱮᱡ ᱜᱷᱟᱴᱟᱣ ᱠᱟᱫᱟ᱾ ᱧᱮᱞ ᱫᱟᱲᱮᱭᱟᱜ ᱠᱟᱱᱟ ᱵᱚᱱ, ᱟᱹᱰᱤ ᱦᱟᱱᱛᱮ ᱛᱟᱭᱚᱢ ᱥᱮᱫ ᱨᱮ ᱦᱟᱹᱠᱩ ᱠᱚ ᱪᱷᱤᱞ ᱵᱤᱞᱟᱹᱜ ᱠᱟᱱᱟ ᱮᱠᱫᱚᱢ᱾ ᱟᱨᱮᱡ ᱥᱩᱨ ᱨᱮᱜᱮ ᱢᱮᱱᱟᱜ ᱠᱤᱱᱟ᱾ ᱤᱧ ᱦᱚᱧ ᱟᱨᱮᱡ ᱠᱟᱱ ᱛᱟᱦᱮᱱᱟ, ᱟᱫᱚ ᱱᱤᱛ ᱫᱚᱧ ᱵᱷᱤᱰᱤᱭᱳ ᱵᱮᱱᱟᱣ ᱤᱭᱟᱹ ᱛᱤᱧ ᱡᱤᱨᱟᱹᱣ ᱠᱟᱱᱟ᱾ ᱪᱮᱫ ᱞᱮᱠᱟ ᱜᱟᱞᱡᱷᱚᱨ ᱜᱟᱞᱡᱷᱚᱨ ᱫᱟᱜ ᱪᱟᱞᱟᱜ ᱠᱟᱱᱟ, ᱟᱨᱮᱡ ᱪᱟᱞᱟᱜ ᱠᱟᱱᱟ᱾ ᱛᱚ ᱜᱟᱛᱮ ᱠᱚ, ᱦᱟᱹᱠᱩ ᱫᱚ ᱵᱚᱛᱚᱨ ᱛᱮ ᱪᱮᱛᱟᱱ ᱥᱮᱫ ᱠᱚ ᱫᱟᱹᱲᱮᱫ ᱛᱟᱦᱮᱱᱟ᱾ ᱟᱫᱚ ᱦᱚᱸᱜᱼᱚᱭ ᱵᱩᱦᱱᱤ ᱨᱮ ᱢᱤᱫᱴᱮᱱ ᱞᱮ ᱜᱚᱡ ᱠᱮᱫᱮᱭᱟ᱾ ᱜᱟᱹᱲᱟᱹᱭ ᱞᱮ ᱵᱩᱦᱱᱤ ᱠᱟᱫᱮᱭᱟ᱾ ᱟᱞᱮ ᱥᱮᱫ ᱫᱚ ᱯᱚᱴᱤᱭᱟ ᱜᱟᱹᱲᱟᱹᱭ ᱠᱚ ᱢᱮᱛᱟᱣ ᱠᱚᱣᱟ ᱱᱩᱠᱩ ᱫᱚ᱾ ᱧᱮᱞᱮ ᱛᱟᱵᱚᱱ ᱯᱮ ᱢᱚᱡᱽ ᱛᱮ᱾ ᱟᱪᱪᱷᱟ, ᱱᱤᱛᱚᱜ ᱟᱨᱞᱮ ᱜᱚᱡ ᱠᱚᱣᱟ᱾ ᱛᱚ ᱜᱟᱛᱮ ᱠᱚ, ᱞᱟᱸᱜᱟ ᱧᱚᱜ ᱠᱟᱱᱞᱮ, ᱚᱱᱟ ᱛᱮᱞᱮ ᱛᱤᱸᱜᱩ ᱡᱤᱨᱟᱹᱣ ᱧᱚᱜ ᱠᱟᱱᱟ᱾ ᱢᱤᱫ ᱢᱚᱠᱟ ᱜᱟᱱ ᱫᱟᱜ ᱞᱮ ᱟᱨᱮᱡ ᱟᱸᱡᱮᱫ ᱠᱮᱫᱟ, ᱟᱨᱦᱚᱸ ᱢᱮᱱᱟᱜ ᱜᱮᱭᱟ᱾ ᱟᱹᱰᱤ ᱟᱲᱮ ᱟᱲᱮ ᱛᱮ ᱪᱚᱨᱠᱚᱴ ᱪᱚᱨᱠᱚᱴ ᱠᱚ ᱞᱟᱲᱟᱣ ᱮᱫᱟ᱾ ᱜᱟᱛᱮ ᱠᱚ, ᱟᱨᱦᱚᱸ ᱟᱨᱮᱡ ᱞᱮ ᱮᱦᱚᱵ ᱮᱱᱟ᱾ ᱫᱟᱜ ᱪᱮᱫᱟᱜ ᱡᱮ ᱦᱩᱰᱩᱨ ᱧᱚᱜ ᱮᱫᱟ ᱟᱨ ᱨᱤᱢᱤᱞ ᱨᱤᱢᱤᱞ ᱟᱹᱭᱠᱟᱹᱜ ᱠᱟᱱᱟ᱾ ᱛᱟᱦᱞᱮ ᱢᱮᱱᱫᱟ ᱚᱠᱚᱭ ᱵᱟᱲᱟᱭ ᱟᱹᱣᱨᱤ ᱟᱨᱮᱡ ᱟᱸᱡᱮᱫ ᱨᱮ ᱫᱟᱜᱟ ᱥᱮ ᱵᱟᱠᱷᱟᱡ ᱵᱟᱵᱚᱱ ᱜᱚᱡ ᱫᱟᱲᱮᱭᱟᱠᱚᱣᱟ᱾ ᱟᱫᱚ ᱚᱱᱟ ᱤᱭᱟᱹᱛᱮ ᱡᱳᱨᱥᱳᱨ ᱞᱮ ᱞᱟᱜᱟᱣ ᱠᱟᱫᱟ, ᱡᱮᱢᱚᱱ ᱫᱟᱜ ᱦᱤᱡᱩᱜ ᱞᱟᱦᱟ ᱨᱮᱞᱮ ᱟᱨᱮᱡ ᱟᱸᱡᱮᱫ᱾ ᱠᱷᱟᱡ ᱰᱤᱞᱮ ᱜᱟᱲᱵᱟᱲᱟᱜᱼᱟ ᱦᱟᱸᱜ, ᱥᱟᱱᱟᱢ ᱦᱟᱹᱠᱩ ᱜᱚᱡ ᱨᱮᱱᱟᱜ ᱥᱟᱯᱱᱟ ᱦᱚᱸ ᱮᱠᱫᱚᱢ ᱵᱟᱝ ᱯᱩᱨᱟᱹᱜ ᱛᱟᱞᱮᱭᱟ᱾ ᱛᱚ ᱜᱟᱛᱮ ᱠᱚ, ᱱᱤᱛᱚᱜ ᱦᱚᱸᱜᱼᱚᱭ ᱞᱮ ᱟᱨᱮᱡ ᱟᱸᱡᱮᱫ ᱴᱷᱤᱠ ᱠᱟᱫᱟ ᱦᱟᱸᱜ᱾ ᱟᱫᱚ ᱱᱚᱣᱟ ᱡᱷᱟᱹᱞᱤ ᱫᱚ ᱦᱟᱹᱠᱩ ᱟᱴᱠᱮᱫ ᱠᱚ ᱞᱟᱹᱜᱤᱫ ᱞᱮ ᱫᱚᱦᱚ ᱤᱭᱟᱹ ᱠᱟᱫᱟ, ᱞᱟᱜᱟᱣ ᱠᱟᱫᱟ᱾ ᱟᱨᱮᱡ ᱡᱚᱠᱷᱮᱡ ᱠᱚ ᱟᱨᱮᱡ ᱛᱟᱵᱚᱜ ᱠᱟᱱᱛᱮ ᱚᱱᱟ ᱞᱟᱦᱟᱨᱮ ᱡᱷᱟᱹᱞᱤ ᱞᱮ ᱞᱟᱜᱟᱣ ᱠᱟᱫᱟ, ᱡᱮᱢᱚᱱ ᱦᱟᱹᱠᱩ ᱠᱚ ᱟᱲᱠᱮᱫ ᱫᱟᱨᱟᱢᱚᱜ᱾ ᱛᱚ ᱧᱮᱞ ᱫᱟᱲᱮᱭᱟᱠᱚ ᱵᱚᱱ, ᱟᱸᱡᱮᱫ ᱴᱷᱤᱠ ᱠᱟᱱᱟ, ᱦᱟᱹᱠᱩ ᱠᱚ ᱪᱷᱤᱞ ᱵᱤᱞᱟᱹᱜ ᱠᱟᱱᱟ ᱦᱟᱹᱠᱩ᱾ ᱟᱨ ᱟᱨᱮᱡ ᱛᱩᱞᱩᱡ ᱛᱷᱚᱲᱟ ᱜᱟᱱ ᱞᱮ ᱜᱟᱹᱲᱟᱹᱭ ᱞᱮ ᱥᱟᱵ ᱟᱠᱟᱫ ᱠᱚᱣᱟ᱾ ᱚᱸᱰᱮ ᱧᱮᱞ ᱠᱚᱣᱟ ᱵᱚᱱ ᱦᱟᱹᱠᱩ, ᱱᱩᱠᱩ ᱞᱮ ᱟᱨᱮᱡ ᱛᱩᱞᱩᱡ ᱞᱮ ᱥᱟᱵ ᱟᱠᱟᱫ ᱠᱚᱣᱟ ᱱᱩᱠᱩ ᱫᱚ᱾ ᱟᱨ ᱟᱨᱮᱡ ᱟᱸᱡᱮᱫ ᱠᱟᱛᱮ ᱞᱮ ᱜᱚᱡ ᱠᱚᱣᱟ᱾ ᱠᱟᱛᱟᱱ ᱠᱚᱠᱚ ᱪᱷᱤᱞ ᱵᱤᱞᱟᱹᱜ ᱠᱟᱱᱟ ᱟᱹᱰᱤ ᱪᱮᱨᱦᱟ᱾ ᱧᱟᱢ ᱫᱚᱠᱚ ᱧᱟᱢᱚᱜ ᱜᱮᱭᱟ ᱯᱟᱥᱮᱡ, ᱚᱱᱠᱟ ᱜᱮ ᱟᱢᱫᱟᱡᱚᱜ ᱠᱟᱱᱟ᱾ ᱟᱪᱪᱷᱟ, ᱟᱨ ᱞᱟᱦᱟ ᱥᱮᱫ ᱟᱨᱮᱡ ᱟᱸᱡᱮᱫ ᱠᱟᱛᱮ ᱧᱮᱞ ᱦᱚᱪᱚ ᱵᱚᱱᱟ ᱦᱟᱸᱜ᱾ ᱜᱟᱛᱮ ᱠᱚ, ᱱᱤᱛ ᱫᱚᱞᱮ ᱟᱨᱮᱡ ᱟᱸᱡᱮᱫ ᱴᱷᱤᱠ ᱠᱮᱫᱟ᱾ ᱟᱫᱚ ᱯᱩᱨᱟᱹ ᱫᱚ ᱵᱟᱝ ᱟᱸᱡᱮᱫ ᱠᱟᱱᱟ, ᱢᱤᱫ ᱵᱷᱟᱜᱽ ᱨᱮ ᱫᱟᱜ ᱢᱮᱱᱟᱜ ᱦᱟᱛᱟᱲ ᱜᱮᱭᱟ ᱚᱱᱛᱮ, ᱟᱨ ᱱᱚᱛᱮ ᱫᱚ ᱟᱸᱡᱮᱫ ᱠᱟᱱᱟ᱾ ᱟᱫᱚ ᱥᱮᱨᱢᱟ ᱠᱷᱚᱡ ᱫᱟᱜ ᱫᱟᱜ ᱟᱹᱭᱠᱟᱹᱜ ᱠᱟᱱ ᱛᱮᱞᱮ ᱜᱚᱡ ᱞᱟᱦᱟᱭᱮᱫ ᱠᱚᱣᱟ ᱱᱚᱛᱮ᱾ ᱟᱨ ᱱᱤᱱᱟᱹᱜ ᱞᱮ ᱥᱟᱵ ᱦᱟᱛᱟᱲ ᱠᱟᱜ ᱠᱚᱣᱟ ᱠᱚ ᱜᱟᱢᱞᱟ ᱨᱮ, ᱛᱟᱥᱞᱟ ᱨᱮ᱾ ᱟᱪᱪᱷᱟ, ᱱᱚᱣᱟᱴᱟᱜ ᱨᱮ ᱦᱟᱸᱜ ᱛᱤᱱᱟᱹᱜ ᱠᱚ ᱧᱟᱢᱚᱜ ᱠᱟᱱᱟ᱾ ᱟᱫᱚ ᱦᱩᱰᱩᱨ ᱦᱚᱸ ᱦᱩᱰᱩᱨ ᱫᱟ, ᱨᱤᱢᱤᱞ ᱠᱟᱫᱟ, ᱦᱟᱱᱮ ᱥᱮᱨᱢᱟ ᱨᱤᱢᱤᱞ ᱠᱟᱫᱟ, ᱟᱨ ᱦᱟᱱᱛᱮ ᱠᱷᱚᱡ ᱡᱷᱚᱢᱚᱨ ᱡᱷᱚᱢᱚᱨ ᱫᱟᱜ ᱥᱟᱰᱮ ᱦᱤᱡᱩᱜ ᱠᱟᱱᱟ, ᱚᱱᱟ ᱛᱮᱞᱮ ᱟᱠᱵᱟᱠᱟᱣ ᱠᱟᱱᱟ᱾ ᱠᱷᱟᱡ ᱟᱨᱮᱡ ᱟᱸᱡᱮᱫ ᱴᱷᱤᱠ ᱠᱟᱫᱟᱞᱮ, ᱠᱷᱟᱡ ᱱᱩᱠᱩ ᱦᱚᱸ ᱵᱟᱞᱮ ᱜᱚᱡ ᱫᱟᱲᱮᱭᱟᱠᱚᱣᱟ᱾ ᱥᱟᱵ ᱞᱮ ᱮᱦᱚᱵ ᱴᱷᱤᱠ ᱠᱟᱱᱟ᱾ ᱱᱤᱭᱟᱹ ᱫᱟᱜ ᱦᱮᱡ ᱮᱱ᱾ ᱫᱟᱜ ᱦᱮᱡ ᱮᱱᱟ, ᱟᱫᱚ ᱢᱟ ᱩᱥᱟᱹᱨᱟ ᱛᱮᱵᱚᱱ ᱜᱚᱡ ᱠᱚᱣᱟ᱾ ᱫᱟᱜ ᱦᱮᱡ ᱮᱱᱟ᱾ ᱞᱮᱣᱰᱟᱭ ᱢᱮ, ᱚᱪᱚᱜ ᱢᱮ ᱚᱱᱟ᱾ ᱢᱟ ᱱᱚᱰᱮ ᱞᱮᱣᱰᱟ ᱞᱟᱦᱟ ᱠᱟᱜ ᱞᱮᱜᱮ᱾ ᱟᱹᱞᱤᱧ ᱫᱚᱞᱤᱧ ᱚᱨ ᱞᱮᱫᱟ ᱛᱚ, ᱚᱨ ᱞᱮᱫᱟᱞᱤᱧ ᱛᱚ᱾ ᱢᱳᱵᱟᱭᱤᱞ ᱤᱧ ᱵᱚᱱᱫ ᱠᱟᱜ ᱞᱮᱜᱮ, ᱫᱟᱜ ᱦᱤᱡᱩᱜ ᱠᱟᱱᱟ᱾ ᱛᱟᱭᱚᱢ ᱛᱮ ᱟᱪᱪᱷᱟ ᱢᱩᱪᱟᱹᱫ ᱨᱮᱧ ᱧᱮᱞ ᱦᱚᱪᱚ ᱵᱚᱱᱟ ᱦᱟᱸᱜ ᱫᱟᱜ ᱟᱹᱥᱩᱲ ᱠᱟᱛᱮ᱾ ᱛᱚ ᱜᱟᱛᱮ ᱠᱚ, ᱱᱤᱛᱚᱜ ᱦᱟᱹᱠᱩ ᱞᱮ ᱜᱚᱡ ᱢᱚᱠᱚᱧ ᱱᱟ᱾ ᱧᱮᱞ ᱫᱟᱲᱮᱭᱟᱠᱚ ᱯᱮ, ᱱᱮᱜᱼᱮ ᱱᱤᱱᱟᱹᱜ ᱞᱮ ᱧᱟᱢ ᱟᱠᱟᱫ ᱠᱚᱣᱟ᱾ ᱱᱩᱠᱩ, ᱱᱮᱜᱼᱮ ᱱᱤᱱᱟᱹᱜ ᱦᱟᱹᱠᱩ ᱞᱮ ᱧᱟᱢ ᱠᱮᱫ ᱠᱚᱣᱟ᱾ ᱟᱨ ᱠᱟᱴᱠᱚᱢ ᱠᱚ ᱟᱨ ᱱᱩᱠᱩ ᱜᱚᱝᱜᱷᱟ᱾ ᱤᱧ ᱫᱚ ᱦᱟᱹᱠᱩ ᱵᱟᱹᱧ ᱥᱟᱵ ᱫᱟᱲᱮᱭᱟᱠᱚ ᱠᱟᱱᱛᱮ ᱜᱚᱝᱜᱷᱟᱧ ᱦᱟᱞᱟᱝ ᱟᱠᱟᱫ ᱠᱚᱣᱟ᱾